ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ, ᱟᱨ ᱟᱯᱮ ᱯᱮ ᱧᱮᱞᱮᱫ ᱛᱟᱵᱚᱱᱟ ᱦᱟᱸᱥᱫᱟ ᱢᱤᱠᱥ ᱴᱤᱵᱷᱤ ᱪᱮᱱᱮᱞ ᱨᱮ᱾ ᱛᱮᱦᱮᱧ ᱟᱨ ᱢᱤᱫᱴᱟᱝ ᱡᱚᱵᱚᱨᱫᱚᱥᱛ ᱵᱷᱤᱰᱤᱭᱳ ᱟᱹᱜᱩ ᱠᱟᱛᱮ ᱦᱮᱡ ᱟᱠᱟᱱᱟ, ᱚᱱᱟ ᱫᱚ ᱦᱩᱭᱩᱜ ᱠᱟᱱᱟ ᱞᱚᱵᱚ ᱦᱟᱸᱥᱫᱟ ᱤᱱᱠᱚᱢ ᱵᱤᱥᱚᱭ ᱛᱮ᱾ ᱞᱚᱵᱚ ᱦᱟᱸᱥᱫᱟ ᱤᱱᱠᱚᱢ ᱵᱤᱥᱚᱭ ᱛᱮᱵᱚ ᱵᱟᱲᱟᱭᱟ, ᱥᱟᱶᱛᱮ ᱪᱮᱫ ᱪᱮᱫ ᱴᱟᱭᱴᱮᱞ ᱞᱟᱜᱟᱣ ᱟᱠᱟᱫ, ᱪᱮᱫ ᱠᱮᱴᱮᱜᱚᱨᱤ ᱞᱟᱜᱟᱣ ᱟᱠᱟᱫ᱾ ᱢᱟᱲᱟᱝ ᱛᱮᱵᱚ ᱞᱟᱹᱭᱟ, ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱᱟ, ᱟᱞᱚ ᱯᱮ ᱥᱠᱤᱯᱟ᱾ ᱟᱹᱰᱤ ᱪᱚᱨᱚᱠ ᱪᱚᱨᱚᱠ ᱵᱟ ᱟᱹᱰᱤ ᱢᱚᱡᱽ ᱢᱚᱡᱽ ᱠᱟᱛᱷᱟᱧ ᱞᱟᱹᱭᱟ ᱛᱟᱵᱚᱱᱟ᱾ ᱳᱠᱮ, ᱩᱛᱟᱹᱨᱟ ᱛᱟᱵᱚᱱ ᱱᱤᱛᱚᱜ ᱢᱳᱵᱟᱭᱤᱞ ᱥᱠᱨᱤᱱ ᱨᱮᱯᱮ ᱧᱮᱞ ᱫᱟᱲᱮᱭᱟᱜ ᱠᱟᱱ ᱛᱟᱵᱚᱱ ᱜᱮᱭᱟ, ᱱᱚᱢᱵᱚᱨ ᱚᱯᱷ ᱴᱳᱴᱟᱞ ᱵᱷᱤᱰᱤᱭᱳ ᱵᱷᱤᱭᱩᱡᱽ ᱦᱮᱡ ᱟᱠᱟᱱ ᱛᱟᱭᱟ 17,58,206᱾ ᱛᱚ ᱚᱱᱟᱨᱮ ᱮᱥᱴᱤᱢᱮᱴ ᱴᱳᱴᱟᱞ ᱟᱨᱱᱤᱝ ᱱᱚᱜᱼᱚ ᱱᱚᱰᱮ ᱮᱢ ᱟᱠᱟᱫᱼᱟᱭ᱾ ᱛᱚ ᱚᱱᱟ ᱫᱚ ᱚᱠᱟ ᱵᱷᱤᱰᱤᱭᱳ ᱨᱮ ᱮᱢ ᱟᱠᱟᱫᱼᱟᱭ? ᱱᱚᱜᱼᱚ ᱱᱚᱰᱮ ᱡᱚᱭ ᱡᱚᱜᱚᱱᱱᱟᱛᱷ ᱠᱚᱦᱤᱞᱮ ᱱᱤᱢᱟᱯᱳᱞ ᱴᱚᱝᱠᱟ ᱯᱟᱭ ᱠᱤᱞᱤ ᱯᱷᱳᱞ ᱵᱷᱟᱨᱚᱛᱚᱠᱩ ᱵᱷᱩᱞᱤᱜᱚᱞᱟ᱾ ᱧᱮᱞ ᱫᱟᱲᱮᱭᱟᱜ ᱠᱟᱱ ᱜᱮ ᱛᱟᱵᱚᱱ ᱯᱮ᱾ ᱱᱤᱭᱟᱹ ᱯᱚᱨᱮ ᱵᱚᱱ ᱧᱮᱞᱟ ᱥᱮᱠᱮᱱᱰ ᱵᱷᱤᱰᱤᱭᱳ, ᱯᱚᱯᱩᱞᱟᱨ ᱵᱷᱤᱰᱤᱭᱳ ᱱᱟᱦᱟᱜ ᱤᱧ ᱞᱟᱹᱭᱮᱫ ᱛᱟᱵᱚᱱᱟ᱾ ᱯᱚᱯᱩᱞᱟᱨ ᱵᱷᱤᱰᱤᱭᱳ ᱨᱮᱭᱟᱜ ᱴᱚᱯ ᱨᱮ ᱢᱮᱱᱟᱜ ᱚᱠᱟ, ᱥᱮᱠᱮᱱᱰ ᱨᱮ ᱱᱤᱛᱚᱜ ᱚᱠᱟ ᱦᱤᱡᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱱᱚᱢᱵᱚᱨ ᱚᱯᱷ ᱴᱳᱴᱟᱞ ᱵᱷᱤᱭᱩᱡᱽ ᱦᱩᱭᱩᱜ ᱠᱟᱱᱟ 17,00,855᱾ ᱢᱟᱦᱟᱱᱫᱮᱨ ᱞᱚᱜᱟᱜ ᱵᱷᱤᱰᱤᱭᱳ ᱠᱟᱱᱟ, ᱛᱮᱦᱮᱧᱟᱜ ᱵᱷᱤᱭᱩ ᱫᱚ ᱵᱟᱹᱧ ᱠᱟᱣᱩᱱᱴ ᱟᱠᱟᱫᱼᱟ᱾ ᱛᱚ ᱚᱱᱟᱨᱮ ᱮᱥᱴᱤᱢᱮᱴ ᱴᱳᱴᱟᱞ ᱟᱨᱱᱤᱝ ᱮ ᱫᱮᱠᱷᱟᱣᱮᱫ ᱠᱟᱱᱟ, ᱱᱚᱜᱼᱚ ᱱᱚᱰᱮ ᱠᱟᱞᱠᱩᱞᱮᱴᱚᱨ ᱢᱮᱱᱟᱜᱼᱟ, ᱧᱮᱞ ᱫᱟᱲᱮᱭᱟᱜᱼᱟ ᱯᱮ᱾ ᱳᱠᱮ, ᱛᱚ ᱱᱚᱜᱼᱚ ᱱᱚᱣᱟ ᱫᱚ ᱦᱩᱭᱩᱜ ᱠᱟᱱᱟ ᱱᱚᱜᱼᱚ ᱱᱟ ᱡᱟᱢ ᱡᱟᱢ ᱤᱞᱮᱠᱴᱨᱚᱱᱤᱠ, ᱡᱟᱢ ᱡᱟᱢ ᱤᱞᱮᱠᱴᱨᱚᱱᱤᱠ ᱫᱩᱵᱟᱭ ᱨᱮᱭᱟᱜ ᱱᱟᱦᱟᱜ ᱵᱷᱤᱰᱤᱭᱳ ᱯᱚᱯᱩᱞᱟᱨ ᱚᱠᱟ ᱢᱮᱱᱟᱜ ᱟᱠᱟᱫᱟ, ᱥᱮᱠᱮᱱᱰ ᱯᱚᱯᱩᱞᱟᱨ ᱨᱮ, ᱥᱮᱠᱮᱱᱰ ᱨᱮ᱾ ᱛᱚ ᱛᱷᱟᱨᱰ ᱨᱮᱵᱚᱱ ᱧᱮᱞ ᱫᱟᱲᱮᱭᱟᱜ ᱠᱟᱱ ᱜᱮᱭᱟ ᱢᱩ ᱴᱨᱟᱵᱷᱮᱞᱚᱨ᱾ ᱱᱚᱜᱼᱚᱭ ᱱᱟᱦᱟᱜ ᱧᱮᱞ ᱫᱟᱲᱮᱭᱟᱜ ᱠᱟᱱᱟ ᱢᱩ ᱴᱨᱟᱵᱷᱮᱞᱚᱨ ᱴᱟᱭᱴᱮᱞ ᱧᱩᱛᱩᱢ ᱮ ᱫᱚᱦᱚ ᱟᱠᱟᱫᱼᱟ, ᱦᱮᱸ, ᱦᱮᱱᱰᱮᱞ ᱧᱩᱛᱩᱢ ᱮ ᱫᱚᱦᱚ ᱟᱠᱟᱫᱼᱟ @MuTravelor᱾ Channel ᱛᱤᱥᱮ ᱠᱷᱩᱞᱟᱹᱣ ᱟᱠᱟᱫ, ᱡᱚᱭᱮᱱ ᱟᱠᱟᱫ 9 ᱡᱩᱱ 2023 ᱨᱮ᱾ ᱧᱮᱞ ᱫᱟᱲᱮᱭᱟᱜ ᱠᱟᱱ ᱜᱮ ᱛᱟᱵᱚᱱ, ᱠᱚᱱᱴᱨᱤ ᱥᱤᱞᱮᱠᱴ ᱟᱠᱟᱫᱼᱟᱭ, ᱠᱚᱱᱴᱨᱤ ᱥᱤᱞᱮᱠᱴ ᱟᱠᱟᱫᱼᱟᱭ ᱤᱱᱰᱤᱭᱟ᱾ ᱳᱠᱮ, ᱛᱟᱨᱯᱚᱨ ᱵᱚᱱ ᱪᱟᱞᱟᱜᱼᱟ, ᱥᱟᱵᱥᱠᱨᱟᱭᱵᱟᱨ ᱦᱩᱭᱩᱜ ᱠᱟᱱᱟ ᱠᱚ 3,16,000 ᱥᱟᱢᱛᱷᱤᱝ ᱛᱤᱱᱟᱹᱜ ᱠᱚ ᱦᱩᱭᱩᱜ ᱠᱟᱱᱟ, ᱦᱮᱸ ᱥᱮ᱾ ᱛᱚ ᱵᱷᱤᱭᱩ ᱪᱟᱞᱟᱣ ᱟᱠᱟᱱ ᱛᱟᱭᱟ, ᱛᱚ ᱵᱷᱤᱭᱩ ᱵᱷᱤᱰᱤᱭᱳ ᱛᱤᱱᱟᱹᱜ ᱴᱤ ᱛᱟᱭᱟ? 70 ᱴᱤ ᱵᱷᱤᱰᱤᱭᱳ᱾ ᱳᱠᱮ, ᱛᱚ ᱮᱥᱴᱤᱢᱮᱴ ᱴᱳᱴᱟᱞ ᱟᱨᱱᱤᱝ ᱵᱚᱱ ᱧᱮᱞ ᱛᱟᱭᱟ ᱱᱚᱜᱼᱚ ᱱᱚᱰᱮ ᱚᱞ ᱟᱠᱟᱱᱟ, ᱧᱮᱞ ᱫᱟᱲᱮᱭᱟᱜ ᱠᱟᱱ ᱜᱮ ᱛᱟᱭᱟ ᱠᱚ ᱜᱟᱛᱮ ᱠᱚ, ᱮᱵᱷᱟᱨᱮᱡᱽ ᱟᱨᱱᱤᱝ ᱯᱟᱨ ᱵᱷᱤᱰᱤᱭᱳ᱾ ᱮᱵᱟᱨ ᱱᱚᱜᱼᱚᱭ ᱞᱮᱯᱷᱴ ᱥᱟᱭᱤᱰ ᱨᱮ ᱦᱩᱭᱩᱜ ᱠᱟᱱᱟ ᱮᱵᱷᱟᱨᱮᱡᱽ ᱟᱨᱱᱤᱝ ᱯᱟᱨ ᱵᱷᱤᱰᱤᱭᱳ, ᱨᱟᱭᱤᱴ ᱥᱟᱭᱤᱰ ᱨᱮ ᱦᱩᱭᱩᱜ ᱠᱟᱱᱟ ᱴᱳᱴᱟᱞ ᱮᱥᱴᱤᱢᱮᱴ ᱟᱨᱱᱤᱝ᱾ ᱳᱠᱮ, ᱪᱚᱞᱚ ᱱᱮᱠᱥᱴ ᱨᱮᱵᱚᱱ ᱧᱮᱞᱟ, ᱱᱮᱠᱥᱴ ᱨᱮᱵᱚᱱ ᱧᱮᱞᱟ ᱰᱮᱥᱠᱨᱤᱯᱥᱚᱱ ᱨᱮ ᱮᱢ ᱟᱠᱟᱫ ᱳᱰᱤᱭᱟ ᱴᱨᱟᱵᱷᱮᱞ ᱵᱞᱚᱜ, ᱧᱮᱞ ᱫᱟᱲᱮᱭᱟᱜ ᱠᱟᱱ ᱜᱮ ᱛᱟᱵᱚᱱᱟ ᱵᱚ᱾ ᱛᱟᱨᱯᱚᱨᱮ ᱱᱚᱜᱼᱚᱭ ᱱᱚᱰᱮ ᱡᱚᱛᱚ ᱠᱷᱚᱱ ᱥᱤᱠᱨᱮᱴ ᱠᱟᱛᱷᱟ ᱦᱩᱭᱩᱜ ᱠᱟᱱᱟ ᱴᱮᱜ ᱨᱮ ᱪᱮᱫ ᱠᱚ ᱞᱟᱜᱟᱣ ᱟᱠᱟᱫ᱾ ᱧᱮᱞ ᱫᱟᱲᱮᱭᱟᱜ ᱠᱟᱱ ᱜᱮ ᱛᱟᱵᱚᱱᱟ ᱜᱟᱛᱮ ᱠᱚ, ᱳᱰᱤᱭᱟ ᱵᱞᱚᱜ, ᱳᱰᱤᱭᱟ ᱵᱷᱟᱭᱨᱟᱞ ᱵᱞᱚᱜ, ᱥᱩᱫᱷᱟᱝᱥᱩ ᱚᱢᱤᱛᱟ ᱵᱞᱚᱜ, ᱳᱰᱤᱭᱟ ᱵᱞᱚᱜ, ᱥᱩᱵᱷᱚᱫᱨᱟ ᱳᱰᱤᱭᱟ ᱵᱞᱚᱜ, ᱰᱮᱞᱤ ᱵᱞᱚᱜ, ᱳᱰᱤᱭᱟ ᱠᱚᱢᱮᱰᱤ, ᱯᱷᱟᱱᱤ ᱵᱞᱚᱜ, ᱯᱷᱩᱰ ᱵᱞᱚᱜ, couple lifestyle vlog, comedy vlog, Odia comedy vlog, ᱵᱚᱦᱩᱛ ᱜᱩᱲᱟ ᱢᱮᱱᱟᱜᱼᱟ, ᱵᱟᱵᱚᱱ ᱯᱟᱲᱦᱟᱣ ᱪᱟᱵᱟ ᱫᱟᱲᱮᱭᱟᱜᱼᱟ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱ ᱜᱮᱭᱟ, ᱞᱚᱵᱚ ᱦᱟᱸᱥᱫᱟ ᱞᱮᱠᱟᱱ ᱦᱚᱲ ᱟᱡᱟᱜ ᱪᱮᱱᱮᱞ ᱨᱮ ᱥᱤᱠᱨᱮᱴ ᱠᱤᱣᱟᱨᱰ ᱮ ᱞᱟᱜᱟᱣ ᱟᱠᱟᱫ, ᱡᱮᱴᱟ ᱠᱚ ᱧᱮᱞ ᱫᱟᱲᱮᱭᱟᱜ ᱠᱟᱱ ᱜᱮᱭᱟ᱾ ᱚᱱᱟ ᱫᱚ ᱚᱠᱟᱨᱮ ᱞᱟᱜᱟᱣ ᱟᱠᱟᱫ, ᱱᱚᱰᱮ ᱧᱮᱞ ᱫᱟᱲᱮᱭᱟᱜ ᱠᱟᱱ ᱛᱟᱦᱮᱱᱟ᱾ ᱡᱮ ᱢᱤᱫᱴᱟᱝ ᱜᱩᱜᱩᱞ ᱠᱨᱳᱢ ᱨᱮᱯᱮ ᱠᱷᱩᱞᱟᱹᱣ ᱛᱟᱵᱚᱱᱟ, ᱥᱴᱩᱰᱤᱭᱳ ᱣᱟᱭ, ᱥᱚᱨᱤ, studioyoutube.com ᱠᱷᱩᱞᱟᱹᱣ ᱠᱟᱛᱮ ᱪᱮᱱᱮᱞ ᱥᱮᱴᱤᱝ ᱨᱮᱯᱮ ᱪᱟᱞᱟᱜ ᱛᱟᱵᱚᱱᱟ᱾ ᱱᱚᱜᱼᱚ ᱱᱚᱰᱮ ᱚᱞ ᱟᱠᱟᱱᱟ ᱪᱮᱱᱮᱞ ᱨᱮ ᱞᱟᱛᱟᱨ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱠᱤᱣᱟᱨᱰ, ᱱᱚᱜᱼᱚ ᱱᱚᱝᱠᱟᱱ ᱡᱟᱭᱜᱟ ᱨᱮ ᱞᱟᱜᱟᱣ ᱟᱠᱟᱫ ᱱᱚᱣᱟ ᱴᱮᱜᱽ ᱠᱚᱫᱚ, ᱱᱚᱣᱟ ᱴᱮᱜᱽ ᱠᱚᱫᱚ᱾ ᱳᱠᱮ, ᱛᱷᱟᱨᱰ ᱨᱮᱵᱚᱱ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱣᱟ ᱡᱚ ᱚᱠᱟ ᱦᱤᱡᱩᱜ ᱠᱟᱱᱟ 83.11 ᱤᱱᱰᱤᱭᱟᱱ ᱨᱩᱯᱤᱡ ᱫᱚ, ᱱᱚᱣᱟ ᱫᱚᱯᱮ ᱠᱟᱣᱩᱱᱴ ᱫᱟᱲᱮᱭᱟᱜ ᱛᱟᱵᱚᱱᱟ, ᱧᱮᱞ ᱫᱟᱲᱮᱭᱟᱜ ᱯᱮ᱾ ᱳᱠᱮ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱱᱮᱠᱥᱴ ᱵᱷᱤᱰᱤᱭᱳ ᱨᱮᱧ ᱦᱤᱡᱩᱜᱼᱟ ᱟᱨ ᱢᱤᱫᱴᱟᱝ ᱱᱚᱝᱠᱟ ᱜᱮ ᱢᱚᱡᱽ ᱢᱚᱡᱽ ᱵᱷᱤᱰᱤᱭᱳ ᱟᱹᱜᱩ ᱠᱟᱛᱮ᱾ ᱵᱷᱤᱰᱤᱭᱳ ᱡᱩᱫᱤ ᱛᱷᱚᱲᱟ ᱜᱟᱱ ᱦᱚᱸᱯᱮ ᱠᱩᱥᱤ ᱠᱟᱜᱼᱟ ᱠᱷᱟᱱ ᱞᱟᱭᱤᱠ ᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱛᱮᱦᱮᱧ ᱞᱟᱹᱜᱤᱫ ᱫᱚ ᱤᱱᱟᱹᱜ ᱜᱮ, ᱡᱚᱦᱟᱨ᱾